ᱛᱮᱦᱮᱧ ᱫᱚ ᱥᱮᱛᱟᱜ ᱛᱚᱨᱟ ᱠᱷᱚᱱ ᱨᱩᱴᱤᱧ ᱪᱷᱩᱴᱟᱹᱣ ᱠᱟᱱᱟ, ᱢᱟᱱᱮ ᱥᱮᱛᱟᱜ ᱨᱮ ᱨᱩᱴᱤ ᱡᱚᱢ ᱦᱩᱭᱩᱜ ᱞᱟᱹᱜᱤᱫ᱾ ᱤᱱᱟᱹ ᱦᱚᱛᱮᱡ ᱛᱮ ᱨᱩᱴᱤ ᱟᱨ ᱠᱟᱹᱴᱤᱡ ᱫᱮᱨᱤ ᱠᱟᱛᱮ ᱫᱟᱠᱟ ᱪᱚᱸᱫᱟᱭ ᱦᱩᱭᱩᱜ ᱞᱟᱹᱜᱤᱫ᱾ ᱠᱟᱨᱚᱱ ᱫᱚ ᱦᱩᱭᱩᱜ ᱠᱟᱱᱟ, ᱢᱟᱱᱮ ᱩᱱᱟᱹᱜ ᱵᱮᱲᱟ ᱠᱟᱛᱮ ᱫᱟᱠᱟ, ᱢᱟᱱᱮ ᱥᱮᱛᱟᱜ ᱨᱮ ᱵᱮᱨᱮᱫ ᱛᱚᱨᱟ ᱫᱟᱠᱟ ᱵᱟᱹᱧ ᱪᱚᱸᱫᱟ ᱫᱟᱲᱮᱭᱟᱜ ᱠᱟᱱᱟ᱾ ᱤᱱᱟᱹ ᱦᱚᱛᱮᱡ ᱛᱮ ᱚᱲᱟᱜ ᱵᱷᱤᱛᱨᱤ ᱨᱮ ᱨᱩᱴᱤ ᱜᱤᱧ ᱤᱥᱤᱱ ᱮᱫᱟ᱾ ᱨᱩᱴᱤ ᱡᱚᱢ ᱦᱩᱭᱩᱜᱼᱟ, ᱛᱟᱨᱯᱚᱨᱮ ᱵᱮᱲᱟ ᱧᱚᱜ ᱠᱟᱛᱮ ᱫᱟᱠᱟ ᱤᱥᱤᱱ ᱦᱩᱭᱩᱜᱼᱟ, ᱮᱸᱰᱮᱠᱷᱟᱱ ᱨᱮᱭᱟᱲ ᱦᱚᱸ ᱩᱱᱟᱹᱜ ᱵᱟᱝ ᱵᱩᱡᱷᱟᱹᱜᱼᱟ᱾ ᱵᱟᱠᱷᱟᱱ ᱮᱛᱚ ᱨᱮᱭᱟᱲ ᱠᱟᱱᱟ, ᱵᱮᱨᱮᱫ ᱛᱚᱨᱟ ᱫᱟᱠᱟ ᱜᱮ ᱵᱟᱹᱧ ᱪᱚᱸᱫᱟ ᱫᱟᱲᱮᱭᱟᱜ ᱠᱟᱱᱟ᱾ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱪᱮᱫ ᱞᱮ ᱮᱢᱟᱢᱟ? ᱥᱩᱫᱩᱭ ᱫᱮᱱ ᱫᱮᱱᱚᱜ ᱠᱟᱱᱟ, ᱫᱮᱱ ᱫᱮᱱ᱾ ᱟᱨ ᱱᱤᱛᱚᱜ ᱫᱚ ᱱᱚᱜᱼᱚᱭ ᱫᱟᱜ ᱠᱚ ᱯᱮᱨᱮᱡ ᱦᱩᱭᱩᱜ ᱠᱟᱱᱟ, ᱠᱟᱨᱚᱱ ᱫᱟᱜ ᱦᱮᱡ ᱟᱠᱟᱱᱟ ᱥᱮᱛᱟᱜ ᱨᱮ᱾ ᱟᱨ ᱨᱩᱴᱤᱧ ᱤᱥᱤᱱ ᱠᱮᱫᱟ, ᱨᱩᱴᱤ ᱟᱨ ᱩᱛᱩ᱾ ᱟᱨ ᱛᱮᱦᱮᱧ ᱦᱚᱸ ᱠᱩᱣᱟᱹᱥᱟ ᱠᱟᱫᱟ, ᱠᱤᱱᱛᱩ ᱦᱚᱞᱟ ᱞᱮᱠᱟ ᱫᱚ ᱵᱟᱝ᱾ ᱦᱚᱞᱟ ᱫᱚ ᱡᱮᱢᱚᱱ ᱫᱚᱢᱮ ᱚᱴᱟᱝᱚᱜ ᱠᱟᱱ ᱛᱟᱦᱮᱸᱫ, ᱛᱮᱦᱮᱧ ᱫᱚ ᱵᱟᱝ᱾ ᱟᱨ ᱥᱳᱱᱟ ᱧᱮᱞᱮ ᱯᱮ, ᱩᱱᱤ ᱫᱟᱜ ᱜᱷᱟᱱᱴᱟᱭ ᱪᱮᱥᱴᱟᱭᱮᱫᱟᱭ, ᱢᱟᱱᱮ ᱟᱬᱜᱚᱭ ᱪᱮᱥᱴᱟᱭᱮᱫᱟᱭ᱾ ᱫᱚᱢᱮ ᱫᱟᱜ ᱮ ᱜᱷᱟᱱᱴᱟᱭᱟ ᱟᱨᱮ ᱢᱟᱸᱫᱟᱜᱼᱟ᱾ ᱢᱟᱱᱮ ᱫᱟᱜ ᱯᱮᱨᱮᱡ ᱦᱚᱛᱮᱡ ᱛᱮᱜᱮᱞᱤᱧ ᱛᱩᱫ ᱟᱠᱟᱱᱟ, ᱵᱟᱠᱷᱟᱱ ᱫᱚ ᱵᱟᱹᱞᱤᱧ ᱛᱩᱫ ᱠᱚᱜᱼᱟ᱾ ᱢᱟᱱᱮ ᱫᱚᱢᱮ ᱦᱚᱞᱟ ᱞᱮᱠᱟ ᱫᱚ ᱵᱟᱭ ᱠᱩᱣᱟᱹᱥᱟ ᱠᱟᱫᱟ, ᱠᱤᱱᱛᱩ ᱠᱩᱣᱟᱹᱥᱟ ᱠᱟᱫᱟ ᱛᱮᱦᱮᱧ ᱦᱚᱸ᱾ ᱦᱚᱞᱟ ᱫᱚ ᱫᱚᱢᱮ ᱚᱴᱟᱝᱚᱜ ᱠᱟᱱ ᱛᱟᱦᱮᱸᱫ, ᱛᱮᱦᱮᱧ ᱫᱚ ᱩᱱᱟᱹᱜ ᱡᱳᱨ ᱫᱚ ᱵᱟᱝ᱾ ᱚᱱᱟ ᱠᱤᱱ ᱵᱟᱨᱭᱟ, ᱱᱚᱣᱟ ᱠᱤᱱ ᱵᱟᱹᱞᱛᱤᱧ ᱯᱮᱨᱮᱡ ᱦᱚᱴᱚ ᱠᱟᱜᱼᱟ, ᱟᱨ ᱱᱚᱣᱟ ᱠᱤᱱ ᱫᱚ ᱯᱮᱨᱮᱡ ᱮᱱᱟ᱾ ᱟᱨ ᱚᱱᱟᱴᱟᱜ ᱨᱮ ᱰᱨᱟᱢ ᱨᱮ ᱪᱟᱣᱲ ᱦᱚᱴᱚ ᱠᱟᱜ ᱠᱷᱟᱱ ᱜᱮ ᱟᱫᱚ ᱫᱟᱹᱲ ᱦᱩᱭᱩᱜᱼᱟ ᱱᱚᱰᱮ ᱠᱷᱚᱱ ᱫᱚ, ᱢᱟᱱᱮ ᱠᱩᱣᱟᱹᱥᱟ ᱥᱤᱥᱤᱨ ᱡᱚᱨᱚᱜ ᱠᱟᱱᱟ ᱵᱚᱦᱚᱜ ᱨᱮ᱾ ᱟᱨ ᱵᱟᱵᱟ, ᱟᱡ ᱵᱟᱵᱟ ᱫᱚ ᱟᱹᱣᱨᱤ ᱵᱮᱨᱮᱫᱟᱭ ᱮᱠᱷᱚᱱᱳ, ᱟᱹᱞᱤᱧ ᱜᱮᱞᱤᱧ ᱵᱮᱨᱮᱫ ᱠᱟᱱᱛᱮ᱾ ᱱᱩᱭ ᱟᱡ ᱴᱷᱟᱹᱠᱩᱨ ᱥᱟᱶ ᱠᱟᱹᱴᱤᱡ ᱦᱮᱢ ᱵᱟᱲᱟᱜ ᱠᱟᱱ ᱛᱟᱦᱮᱸᱫ, ᱛᱟᱨᱯᱚᱨᱮ ᱟᱫᱚ ᱤᱧ ᱴᱷᱮᱱ, ᱦᱮᱸ ᱵᱟᱝ, ᱦᱮᱸ ᱥᱳᱱᱟ, ᱯᱩᱨᱟᱹ ᱫᱟᱜ ᱢᱤᱫ ᱤᱭᱟᱹ ᱛᱮ ᱠᱚᱭᱚᱜ ᱠᱟᱫᱟᱭ᱾ ᱢᱟᱱᱮ ᱥᱮᱛᱟᱜ ᱵᱮᱲᱟ ᱨᱚᱲ ᱨᱟᱦᱟ ᱢᱟᱦᱟ ᱜᱩᱸᱜᱩᱫᱚᱜ ᱠᱟᱱᱟ᱾ ᱯᱮᱨᱮᱡ ᱫᱚ ᱠᱚᱢᱯᱞᱤᱴ ᱮᱱ ᱛᱟᱹᱞᱤᱧᱟ, ᱚᱲᱟᱜ ᱞᱤᱧ ᱪᱟᱞᱟᱜ ᱠᱟᱱᱟ᱾ ᱯᱮᱨᱮᱡ ᱜᱮ ᱵᱟᱝ ᱯᱮᱨᱮᱡᱚᱜ ᱠᱟᱱ ᱛᱟᱦᱮᱸᱫ, ᱵᱤᱨᱚᱠᱛᱚ ᱠᱚᱨ ᱜᱤᱧ ᱵᱩᱡᱷᱟᱹᱣᱮᱫ ᱛᱟᱦᱮᱸᱫ᱾ ᱟᱹᱰᱤ ᱜᱷᱟᱹᱲᱤᱡ ᱯᱚᱨᱮ ᱱᱤᱛᱚᱜ ᱚᱱᱟ ᱯᱮᱨᱮᱡ ᱠᱟᱱ ᱛᱟᱹᱞᱤᱧᱟ, ᱫᱤᱭᱮ ᱚᱲᱟᱜ ᱞᱤᱧ ᱦᱮᱡ ᱮᱱᱟ᱾ ᱤᱧ ᱠᱚᱴᱮᱡ ᱠᱚ ᱞᱟᱹᱜᱤᱫ᱾ ᱵᱮᱥᱤ ᱫᱚ ᱵᱟᱝ, 10 ᱴᱟᱠᱟ ᱨᱮᱱ᱾ ᱟᱨ ᱫᱟᱠᱟ ᱚᱱᱛᱮ ᱨᱤᱧ ᱪᱚᱸᱫᱟ ᱟᱠᱟᱫᱟ᱾ ᱟᱨ ᱵᱮᱲᱟᱭᱮᱱ ᱜᱮ, ᱵᱟᱵᱟ ᱫᱚ ᱤᱭᱟᱹᱭ ᱡᱚᱢ ᱠᱮᱫᱟ, ᱥᱠᱩᱞ ᱨᱮᱱᱟᱜ ᱥᱳᱲᱮ ᱠᱚ, ᱵᱮᱞᱮ ᱠᱚ, ᱟᱨ ᱠᱷᱮᱞ ᱠᱟᱱᱟ ᱫᱚᱢᱮ᱾ ᱵᱟᱵᱟ ᱱᱚᱛᱮ ᱦᱮᱡ ᱞᱮᱱᱟ, ᱩᱱᱤᱜᱮ ᱚᱱᱛᱮ ᱵᱚᱞᱤᱧ ᱥᱚᱴ ᱦᱚᱴᱚ ᱠᱟᱜ ᱛᱟᱭᱟ᱾ ᱟᱨ ᱱᱩᱠᱩᱧ ᱠᱚᱴᱮᱡ ᱠᱚᱜᱮ ᱟᱹᱴᱩ ᱯᱟᱹᱴᱩ, ᱢᱟᱱᱮ ᱮᱠᱷᱚᱱ ᱟᱹᱰᱤ ᱩᱥᱛᱟᱹᱨ ᱠᱟᱹᱢᱤ ᱢᱮᱱᱟᱜᱼᱟ᱾ ᱚᱱᱟ ᱯᱚᱨᱮ ᱥᱟᱥᱟᱝ ᱜᱮᱫ ᱦᱩᱭᱩᱜᱼᱟ, ᱢᱟᱱᱮ ᱛᱤᱠᱤ ᱠᱟᱛᱮ ᱢᱮᱱᱟᱜᱼᱟ, ᱚᱱᱟ ᱜᱮᱫ ᱵᱟᱞᱮ ᱜᱮᱫ ᱠᱟᱫᱟ, ᱜᱚᱴᱟᱞ ᱛᱮᱜᱮ ᱞᱮ ᱛᱤᱠᱤ ᱠᱟᱫᱟ, ᱚᱱᱟᱜᱮ ᱜᱮᱫ ᱦᱩᱭᱩᱜᱼᱟ᱾ ᱱᱩᱠᱩ ᱟᱹᱴᱩ ᱯᱟᱹᱴᱩᱧ ᱪᱷᱟᱲᱟᱣ ᱠᱚᱣᱟ, ᱵᱮᱥᱤ ᱵᱟᱹᱱᱩᱜ ᱠᱚᱣᱟ, ᱠᱚᱢ ᱜᱮᱭᱟ ᱠᱚ᱾ ᱛᱤᱱᱟᱹᱜ ᱜᱷᱟᱹᱲᱤᱡ ᱱᱟᱜ ᱠᱷᱟᱱ ᱥᱚᱢᱚᱭ ᱞᱟᱜᱟᱜ ᱠᱟᱱᱟ᱾ ᱥᱚᱱᱟ ᱟᱡ ᱵᱟᱵᱟ ᱱᱚᱛᱮ ᱨᱮᱫᱚ ᱥᱟᱥᱟᱝ ᱜᱮᱫ ᱫᱷᱩᱨᱟᱹᱣ ᱮᱱᱟ, ᱨᱩᱴᱤ ᱠᱚ ᱡᱚᱢ ᱠᱟᱛᱮ᱾ ᱟᱨ ᱩᱱᱠᱩ ᱚᱸᱰᱮ ᱠᱚ ᱠᱷᱤᱞ ᱠᱷᱤᱞᱟᱹᱜ ᱠᱟᱱᱟ᱾ ᱢᱟᱭᱟ ᱠᱷᱤᱞ ᱠᱷᱤᱞᱟᱹᱜ ᱯᱮ, ᱵᱟᱯᱮ ᱠᱷᱤᱞ ᱠᱷᱤᱞᱟᱹᱜ ᱠᱟᱱ ᱫᱚ, ᱪᱩᱯᱪᱟᱯ ᱮᱱ ᱫᱚᱯᱮ᱾ ᱱᱚᱛᱮ ᱨᱮ ᱫᱟᱠᱟ ᱦᱚᱸ ᱤᱥᱤᱱ ᱠᱟᱱ ᱛᱤᱧᱟᱹ, ᱩᱛᱩᱧ ᱪᱚᱸᱫᱟᱭᱟ᱾ ᱦᱟᱱᱮ ᱦᱟᱸᱰᱮ ᱵᱟᱹᱞᱤ ᱨᱮ ᱪᱟᱞᱟᱜ ᱯᱮ ᱥᱮ ᱫᱚ᱾ ᱫᱚ᱾ ᱫᱚᱭᱟ᱾ ᱟᱡ ᱦᱚᱸᱭ ᱜᱤᱛᱤᱡ ᱠᱚᱜᱼᱟ᱾ ᱪᱮᱫᱟᱜ ᱱᱚᱣᱟ ᱫᱷᱟᱨᱮ ᱠᱟᱹᱢᱤᱭᱮᱫᱟ? ᱩᱱᱤ ᱱᱚᱰᱮ ᱚᱱᱟ ᱠᱚ ᱧᱩᱨᱩᱜ ᱛᱟᱭᱟ᱾ ᱚᱸᱰᱮ ᱫᱚ ᱟᱞᱚᱯᱮ᱾ ᱱᱤᱛᱚᱜ ᱤᱧ ᱩᱛᱩᱭᱟ ᱟᱹᱞᱩ, ᱵᱮᱸᱜᱟᱲ ᱟᱨ ᱨᱚᱠᱚᱡ᱾ ᱨᱚᱠᱚᱡ ᱤᱧ ᱥᱟᱞᱟ ᱠᱮᱫ ᱠᱚᱣᱟ᱾ ᱟᱨ ᱛᱩᱯᱩ ᱢᱟᱯᱩ ᱮᱠᱷᱚᱱ ᱟᱹᱣᱨᱤ ᱦᱩᱭᱩᱜᱼᱟ, ᱛᱤᱨᱮ ᱛᱩᱯᱩ ᱦᱩᱭᱩᱜ ᱠᱟᱱᱟ ᱱᱟᱜ ᱠᱷᱟᱱ, ᱛᱤᱱᱟᱹᱜ ᱫᱮᱨᱤᱜ ᱠᱟᱱᱟ᱾ ᱛᱚ ᱫᱟᱠᱟ ᱩᱛᱩ ᱤᱥᱤᱱ ᱠᱟᱛᱮ ᱜᱮ ᱛᱩᱯᱩ ᱦᱩᱭᱩᱜᱼᱟ᱾ ᱟᱨ ᱟᱲᱟᱜ ᱵᱷᱟᱹᱡᱤ ᱦᱩᱭᱩᱜᱼᱟ ᱠᱟᱹᱡ, ᱢᱟᱱᱮ ᱢᱤᱫᱴᱮᱱ ᱩᱛᱩ ᱛᱮ ᱵᱷᱟᱜᱮ ᱵᱟᱭ ᱵᱩᱡᱷᱟᱹᱜᱼᱟ ᱱᱟᱜ ᱠᱷᱟᱱ, ᱥᱟᱵᱟᱜ ᱥᱟᱵᱟᱜ ᱞᱮ ᱡᱚᱢᱟ᱾ ᱛᱚ ᱳᱭ ᱡᱚᱱᱱᱚ ᱟᱲᱟᱜ ᱤᱧ ᱵᱷᱟᱹᱡᱤᱭᱟ ᱢᱚᱱᱮ ᱠᱤᱫᱟᱹᱧ᱾ ᱚᱱᱛᱮ ᱨᱮ ᱩᱛᱩ ᱞᱤᱧ ᱪᱚᱸᱫᱟ ᱦᱚᱴᱚ ᱠᱟᱫᱟ ᱟᱨ ᱱᱚᱛᱮ ᱞᱤᱧ ᱦᱮᱡ ᱟᱠᱟᱱᱟ ᱵᱟᱵᱟ ᱛᱟᱹᱞᱤᱧ ᱟᱨᱠᱤ ᱠᱷᱮᱞ, ᱩᱱᱤ ᱵᱟᱭ ᱥᱟᱱᱛᱤᱜ ᱠᱟᱱᱟ ᱠᱷᱮᱞ ᱵᱟᱝᱠᱷᱟᱱ᱾ ᱚᱸᱰᱮ ᱫᱚᱢᱮ ᱟᱡ ᱵᱟᱵᱟ ᱥᱟᱥᱟᱝ ᱮ ᱜᱮᱫ ᱫᱟ, ᱚᱱᱟᱭ ᱰᱤᱥᱴᱟᱵ ᱮ ᱠᱟᱱᱟ, ᱤᱱᱟᱹ ᱦᱚᱛᱮᱡ ᱛᱮ ᱱᱚᱛᱮᱧ ᱟᱹᱜᱩ ᱠᱟᱫᱮᱭᱟ᱾ ᱟᱨ ᱦᱚᱞᱟ ᱦᱚᱪᱪᱷᱮ ᱟᱡ ᱵᱤᱴᱤ ᱟᱨ ᱟᱡ ᱠᱟᱠᱩ ᱩᱱᱠᱤᱱ ᱯᱨᱚᱵᱷᱟᱥ ᱟᱨ ᱥᱱᱮᱦᱟ ᱦᱚᱪᱪᱷᱮ ᱱᱚᱰᱮ ᱥᱮᱛᱟ ᱠᱚ ᱞᱟᱜᱟᱭᱮᱫ ᱠᱚ ᱛᱟᱦᱮᱸᱫ, ᱫᱤᱭᱮ ᱩᱱᱠᱩᱭ ᱧᱮᱞ ᱟᱠᱟᱫ ᱠᱤᱱᱟ ᱟᱨᱠᱤ ᱚᱱᱠᱟ ᱜᱩᱴᱤ ᱪᱟᱯᱟᱫ᱾ ᱟᱡ ᱛᱮᱦᱮᱧ ᱟᱫᱚᱭ ᱪᱟᱯᱟᱫ ᱫᱟ᱾ ᱢᱟᱱᱮ ᱥᱮᱛᱟ ᱦᱚᱯᱚᱱ ᱫᱚ ᱵᱟᱹᱱᱩᱜ ᱠᱚᱣᱟ, ᱛᱟᱦᱮᱸ ᱞᱮᱱᱠᱷᱟᱱ ᱫᱚ ᱵᱟᱹᱧ ᱥᱩᱨ ᱦᱚᱪᱚ ᱠᱮᱭᱟ᱾ ᱢᱟᱱᱮ ᱵᱟᱹᱱᱩᱜ ᱠᱤᱱᱟ, ᱟᱨ ᱪᱮᱫ ᱞᱮᱠᱟᱭ ᱪᱟᱯᱟᱫ ᱫᱟ ᱟᱡ ᱦᱚᱸ ᱩᱱᱠᱤᱱ ᱧᱮᱞᱛᱮ᱾ ᱩᱛᱩ ᱡᱟᱹᱱᱤᱡ ᱤᱥᱤᱱᱮᱱ ᱛᱟᱹᱞᱤᱧᱟ, ᱪᱟᱞᱟᱜ ᱟᱹᱞᱤᱧ, ᱟᱬᱜᱚᱭᱟᱞᱤᱧ, ᱫᱤᱭᱮ ᱠᱟᱹᱡ ᱫᱟᱜ ᱤᱧ ᱞᱚᱞᱚᱭᱟ, ᱛᱟᱨᱯᱚᱨᱮ ᱦᱚᱪᱪᱷᱮᱧ ᱛᱳᱯᱳᱭᱮᱭᱟ ᱥᱚᱱᱟ ᱠᱟᱹᱡ, ᱢᱟᱱᱮ ᱦᱟᱞᱠᱟ ᱦᱟᱞᱠᱟ ᱡᱚᱫ ᱥᱟᱯᱷᱟ, ᱟᱨ ᱤᱧ ᱦᱚᱸ ᱛᱳᱯᱳ ᱦᱩᱭᱩᱜ ᱛᱤᱧᱟᱹ᱾ ᱟᱹᱣᱨᱤ ᱞᱤᱧ ᱛᱳᱯᱳᱱᱟ ᱮᱠᱷᱚᱱᱳ᱾ ᱟᱨ ᱱᱚᱜᱼᱚᱭ ᱱᱤᱛᱚᱜ ᱫᱚ ᱧᱤᱫᱟᱹ ᱠᱟᱱᱟ, ᱥᱚᱱᱟᱧ ᱡᱚᱢ ᱦᱚᱪᱚᱭᱮ ᱠᱟᱱᱟ, ᱠᱟᱨᱚᱱ ᱮᱱᱟᱱ ᱠᱚᱢ ᱧᱚᱜ ᱮ ᱡᱚᱢ ᱞᱮᱫᱟ᱾ ᱤᱱᱟᱹ ᱦᱚᱛᱮᱡ ᱛᱮ ᱱᱤᱛᱚᱜ ᱤᱧ ᱡᱚᱢ ᱦᱚᱪᱚᱭᱮ ᱠᱟᱱᱟ᱾ ᱱᱚᱜᱼᱚᱭ ᱡᱚᱢ ᱡᱚᱢ ᱛᱮ ᱦᱟᱱᱛᱮᱜ ᱠᱟᱱᱟᱭ, ᱱᱟᱛᱮᱜ ᱠᱟᱱᱟᱭ, ᱟᱨ ᱟᱭᱟᱜ ᱛᱤ ᱛᱮ ᱟᱡ ᱵᱟᱭ ᱡᱚᱢ ᱞᱮᱠᱷᱟᱱ ᱥᱟᱱᱛᱤ ᱜᱮ ᱵᱟᱭ ᱵᱩᱡᱟ᱾ ᱤᱱᱟᱹ ᱦᱚᱛᱮᱡ ᱛᱮ ᱟᱨᱚ ᱟᱡ ᱮ ᱡᱚᱢᱟ, ᱟᱡ ᱴᱟᱹᱴᱭᱟᱹ ᱨᱮ ᱟᱛᱟᱝ ᱫᱟᱭ, ᱪᱤᱠᱟᱹᱭ ᱫᱟᱭ᱾ ᱢᱟᱱᱮ ᱟᱡ ᱱᱤᱡᱮᱛᱮ ᱡᱚᱢᱮ ᱯᱟᱹᱨᱠᱟᱹᱣ ᱠᱟᱱᱟ ᱥᱮ, ᱢᱟᱱᱮ ᱟᱡᱛᱮ ᱵᱟᱭ ᱡᱚᱢ ᱞᱮᱠᱷᱟᱱ ᱥᱟᱱᱛᱤ ᱜᱮ ᱵᱟᱭ ᱵᱩᱡᱟ, ᱢᱟᱱᱮ ᱪᱮᱫᱠᱟᱭ ᱠᱷᱚᱭᱤᱧ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱵᱷᱤᱰᱤᱭᱳ ᱫᱚ ᱱᱚᱰᱮ ᱜᱤᱧ ᱪᱟᱵᱟᱭᱮᱫᱟ᱾ ᱟᱨ ᱪᱮᱫ ᱤᱧ ᱞᱟᱹᱭᱟ, ᱡᱷᱚᱛᱚ ᱦᱚᱲ ᱱᱚᱝᱠᱟ ᱜᱮ ᱥᱟᱯᱳᱨᱴ ᱤᱫᱤᱧ ᱯᱮ, ᱮᱸᱰᱮᱠᱷᱟᱱ ᱤᱧ ᱦᱚᱸ ᱞᱟᱦᱟ ᱥᱮᱫ ᱤᱧ ᱞᱟᱦᱟ ᱫᱟᱲᱮᱭᱟᱜᱼᱟ᱾ ᱟᱯᱮᱭᱟᱜ ᱥᱟᱯᱳᱨᱴ ᱵᱟᱝᱠᱷᱟᱱ ᱫᱚ ᱵᱟᱹᱧ ᱞᱟᱦᱟ ᱫᱟᱲᱮᱭᱟᱜ ᱠᱟᱱᱟ, ᱢᱟᱱᱮ ᱵᱟᱹᱧ ᱞᱟᱦᱟ ᱫᱟᱲᱮᱭᱟᱜᱼᱟ᱾ ᱟᱨ ᱥᱟᱱᱟᱢ ᱠᱚᱜᱮ ᱥᱟᱹᱜᱩᱱ ᱧᱤᱫᱟᱹ᱾